ᱢᱟᱜᱳ, ᱪᱮᱠᱟ ᱚᱵᱚᱥᱛᱟ ᱦᱩᱭ ᱠᱟᱱ ᱛᱟᱞᱮᱭᱟ ᱡᱚᱛᱚ ᱦᱚᱲᱟᱜ ᱜᱮ, ᱡᱚᱛᱚ ᱦᱚᱲ ᱞᱮ ᱨᱟᱜ ᱞᱮ ᱫᱷᱩᱨᱟᱹᱣ ᱠᱟᱱᱟ᱾ ᱡᱟᱦᱟᱸᱧ ᱠᱩᱥᱤᱭᱟᱜ ᱠᱟᱱᱟ, ᱚᱱᱟ ᱫᱚ ᱤᱧᱟᱹᱜ ᱵᱟᱝ ᱦᱩᱭᱩᱜ ᱠᱟᱱ ᱛᱤᱧᱟᱹ, ᱢᱟᱱᱮ ᱪᱮᱫ ᱤᱧ ᱞᱟᱹᱭᱟ, ᱢᱟᱱᱮ ᱤᱧᱟᱹᱜ ᱢᱟᱯ ᱨᱮᱜᱮ ᱵᱟᱝ ᱦᱩᱭᱩᱜ ᱠᱟᱱ ᱛᱤᱧᱟᱹ᱾ ᱟᱨ ᱤᱧ ᱫᱚᱠᱤᱱ ᱥᱟᱵ ᱵᱟᱲᱟ ᱦᱚᱪᱚ ᱠᱟᱹᱧ ᱠᱟᱱᱟ, ᱚᱱᱛᱮ ᱱᱚᱣᱟ ᱫᱷᱟᱨᱮ ᱠᱷᱚᱱᱟᱜ ᱞᱤᱧ ᱦᱟᱛᱟᱣ ᱠᱮᱫᱟᱞᱮ, ᱟᱨ ᱚᱱᱠᱟ ᱠᱤᱱ ᱥᱟᱵ ᱵᱟᱲᱟ ᱦᱚᱪᱚᱧ ᱠᱟᱱᱟ ᱱᱚᱜᱼᱚᱭ᱾ ᱠᱚ ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ, ᱟᱨ ᱤᱧᱟᱹᱜ ᱵᱞᱚᱜᱥ ᱚᱯᱷ ᱨᱩᱵᱤ ᱵᱟᱦᱟ ᱪᱮᱱᱮᱞ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱱᱤᱛᱚᱜ ᱫᱚ ᱢᱟᱱᱮ ᱛᱤᱠᱤᱱ ᱠᱟᱱᱟ, ᱛᱤᱠᱤᱱ ᱫᱚ ᱵᱟᱝ, ᱳᱭ 10:30, 11ᱴᱟ ᱵᱟᱡᱟᱜ ᱠᱟᱱᱟ, ᱛᱤᱠᱤᱱ ᱠᱚ ᱞᱟᱹᱭᱟᱠᱚ, ᱡᱟᱜᱮ᱾ ᱟᱨ ᱱᱤᱛᱚᱜ ᱫᱚ ᱟᱞᱮ ᱫᱚ ᱵᱟᱡᱟᱨ ᱞᱮ ᱪᱟᱞᱟᱜ ᱠᱟᱱᱟᱞᱮ᱾ ᱤᱧ ᱫᱚ ᱪᱮᱫ ᱦᱚᱸ ᱵᱟᱹᱧ ᱦᱟᱛᱟᱣᱟ, ᱢᱟᱱᱮ ᱠᱤᱪᱷᱩ ᱡᱤᱱᱤᱥ ᱦᱟᱛᱟᱣᱟᱹᱧ, ᱛᱚ ᱢᱟᱱᱮ ᱥᱩᱠᱱᱳ ᱡᱤᱱᱤᱥ᱾ ᱦᱮᱸ, ᱪᱤᱠᱟᱹᱭᱮᱱᱟ? ᱟᱨ ᱩᱱᱤ ᱫᱤᱫᱤ ᱟᱨ ᱚᱢᱤᱛᱟ, ᱩᱱᱠᱤᱱ ᱜᱮ ᱢᱟᱱᱮ ᱡᱟᱦᱟᱱᱟᱜ ᱠᱤᱱ ᱦᱟᱛᱟᱣ ᱠᱤᱱᱟ ᱟᱨᱠᱤ, ᱥᱳᱭᱮᱴᱟᱨ ᱴᱳᱭᱮᱴᱟᱨ ᱪᱮᱫ ᱠᱤᱱ ᱦᱟᱛᱟᱣ ᱠᱤᱱᱟ᱾ ᱛᱚ ᱫᱮᱠᱷᱟ ᱡᱟᱠ, ᱡᱩᱫᱤ ᱞᱮ ᱠᱩᱥᱤᱭᱟᱜ ᱠᱷᱟᱱ ᱵᱷᱟᱜᱮ, ᱟᱨ ᱵᱟᱠᱷᱟᱱ ᱫᱚ ᱵᱟᱞᱮ ᱦᱟᱛᱟᱣᱟ᱾ ᱢᱟᱱᱮ ᱫᱟᱢ ᱠᱚ ᱡᱩᱫᱤ ᱞᱮ ᱠᱩᱥᱤᱭᱟᱜᱼᱟ, ᱥᱳᱭᱮᱴᱟᱨ ᱠᱚ ᱢᱟ ᱞᱮ ᱠᱩᱥᱤᱭᱟᱜ ᱜᱮ, ᱫᱟᱢ ᱠᱚ ᱡᱩᱫᱤ ᱞᱮ ᱠᱩᱥᱤᱭᱟᱜᱼᱟ᱾ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ, ᱧᱮᱞ ᱤᱫᱤ ᱯᱮ ᱪᱮᱫ ᱠᱚᱞᱮ ᱦᱟᱛᱟᱣ ᱮᱫᱟ, ᱚᱠᱟ ᱥᱮᱫ ᱞᱮ ᱫᱟᱬᱟᱱ ᱠᱟᱱᱟ, ᱪᱮᱫ ᱠᱚ᱾ ᱛᱟᱦᱚᱞᱮ ᱥᱟᱨᱟᱫᱤᱱ ᱢᱟᱱᱮ ᱱᱤᱝᱠᱟᱹ ᱛᱮᱜᱮ ᱦᱟᱸᱜ ᱠᱟᱴᱟᱜ ᱛᱟᱞᱮᱭᱟ᱾ ᱛᱚ ᱪᱚᱞᱚ ᱛᱟᱦᱚᱞᱮ ᱚᱸᱰᱮ ᱪᱚᱞᱚ ᱵᱚᱞᱚ ᱦᱩᱭ ᱞᱮᱱ ᱜᱮ, ᱪᱮᱫ ᱠᱚ ᱦᱩᱭᱩᱜ ᱠᱟᱱᱟ ᱧᱮᱞ ᱦᱩᱭ ᱞᱮᱱ ᱜᱮ᱾ ᱱᱚᱜᱼᱚᱭ ᱛᱚᱨᱟ ᱞᱮ ᱵᱚᱞᱚ ᱠᱟᱱᱟᱞᱮ, ᱟᱨ ᱚᱱᱟ ᱠᱚᱨᱮ ᱡᱚᱢᱟᱜ ᱠᱚ ᱢᱮᱱᱟᱜᱼᱟ, ᱧᱮᱞ ᱛᱮᱜᱮ ᱡᱚᱢ ᱠᱚ ᱥᱟᱱᱟ ᱠᱟᱱᱟ᱾ ᱢᱤᱥᱴᱤ, ᱥᱚᱵᱽᱡᱤ ᱴᱚᱵᱽᱡᱤ ᱫᱚ ᱪᱮᱫ ᱦᱚᱸ ᱵᱟᱞᱮ ᱦᱟᱛᱟᱣᱟ, ᱥᱮ ᱵᱟᱥᱚᱱ ᱯᱚᱛᱨᱚ ᱠᱚᱫᱚ ᱪᱮᱫ ᱦᱚᱸ ᱵᱟᱞᱮ ᱦᱟᱛᱟᱣᱟ, ᱚᱱᱟᱛᱮ ᱟᱞᱮ ᱫᱚ ᱰᱟᱭᱨᱮᱠᱴ ᱡᱟᱦᱟᱸ ᱴᱷᱮᱡ ᱡᱟᱢᱟ ᱚᱸᱰᱮ ᱞᱮ ᱨᱟᱠᱟᱵ ᱪᱟᱞᱟᱜ ᱞᱟᱹᱜᱤᱫ ᱞᱮ᱾ ᱟᱨ ᱱᱚᱸᱰᱮ ᱫᱚ ᱟᱫᱚ ᱪᱮᱫ ᱠᱚ ᱢᱮᱱᱟᱜᱼᱟ ᱵᱟᱹᱧ ᱵᱟᱲᱟᱭᱟ, ᱪᱚᱞᱚ ᱧᱮᱞ ᱦᱩᱭ ᱞᱮᱱ ᱜᱮ᱾ ᱡᱟᱦᱟᱸ ᱛᱤᱱᱟᱹᱜ ᱞᱮ ᱧᱮᱞ ᱮᱫᱟ ᱡᱚᱛᱚ ᱜᱮ ᱦᱟᱛᱟᱣ ᱥᱟᱱᱟ ᱠᱟᱱᱟ, ᱟᱫᱚ ᱩᱱᱟᱹᱜ ᱫᱚ ᱦᱟᱛᱟᱣ ᱫᱚ ᱥᱚᱢᱵᱷᱚᱵ ᱵᱟᱝ ᱠᱟᱱᱟ᱾ ᱚᱱᱟ ᱠᱚᱧ ᱚᱡᱚᱜ ᱛᱟᱦᱮᱸᱫ ᱢᱤᱫ ᱥᱚᱢᱚᱭ, ᱱᱮᱛᱟᱨ ᱫᱚ ᱵᱟᱹᱧ ᱚᱡᱚᱜᱟ᱾ ᱚᱱᱮ ᱚᱱᱟ ᱱᱮᱠᱞᱮᱥ ᱠᱚ ᱫᱚᱢᱮᱧ ᱠᱩᱥᱤᱭᱟᱜ ᱠᱟᱱᱟ, ᱢᱮᱱᱠᱷᱟᱱ ᱵᱟᱹᱧ ᱦᱟᱛᱟᱣᱟ, ᱠᱟᱨᱚᱱ ᱤᱧ ᱡᱩᱫᱤ ᱵᱩᱡᱷᱟᱹᱣ ᱥᱮ ᱱᱚᱝᱠᱟᱧ ᱦᱟᱛᱟᱣᱟ, ᱛᱟᱦᱚᱞᱮ ᱟᱫᱚ ᱪᱮᱫ ᱡᱤᱱᱤᱥ ᱩᱱᱤ ᱫᱚ ᱵᱟᱭ ᱦᱟᱛᱟᱣ ᱧᱮᱞᱮ, ᱩᱱᱤ ᱫᱚ ᱟᱢ ᱛᱮᱢ ᱦᱟᱛᱟᱣ ᱫᱟᱲᱮᱭᱟᱜ ᱠᱟᱱᱟ, ᱵᱟᱹᱧ ᱦᱟᱛᱟᱣᱟ᱾ ᱱᱚᱜᱼᱚᱭ ᱛᱤᱱᱟᱹᱜ ᱪᱟᱢᱚᱪ ᱠᱚ, ᱛᱤᱱᱟᱹᱜ ᱡᱤᱱᱤᱥ ᱠᱚ, ᱡᱤᱱᱤᱥ ᱯᱚᱛᱨᱚ ᱠᱚ, ᱟᱢ ᱫᱚ ᱵᱟᱹᱧ ᱤᱭᱟᱹᱭ ᱢᱮ᱾ ᱱᱚᱜᱼᱚᱭ ᱚᱱᱟ ᱠᱚ, ᱡᱟᱦᱟᱸ ᱫᱚ ᱡᱩᱫᱤ ᱦᱟᱸᱜ ᱠᱤᱥᱟᱹᱬ ᱚᱲᱟᱜ ᱠᱚᱨᱮ ᱠᱚ ᱡᱟᱶᱟᱭᱤᱧᱟ, ᱱᱚᱣᱟ ᱠᱚᱧ ᱦᱟᱛᱟᱣ ᱤᱫᱤᱭᱟ᱾ ᱟᱨ ᱚᱱᱟ ᱠᱚ, ᱱᱚᱜᱼᱚᱭ ᱱᱚᱣᱟ ᱯᱷᱟᱭᱱᱮᱞᱤ ᱡᱟᱢᱟ ᱞᱮ ᱧᱟᱢ ᱟᱠᱟᱫᱟ᱾ ᱱᱚᱜᱼᱚᱭ ᱟᱨ ᱠᱚ ᱥᱩᱭᱮᱴᱟᱨ ᱠᱚ, ᱱᱚᱣᱟ ᱠᱚᱫᱚ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱟᱱᱟ ᱵᱟᱞᱮ ᱵᱩᱡᱽ ᱫᱟᱲᱮᱭᱟᱜ ᱠᱟᱱᱟ, ᱥᱟᱭᱮᱫ ᱠᱩᱲᱤ ᱜᱤᱫᱽᱨᱟᱹ ᱠᱟᱱ ᱜᱮᱭᱟ, ᱠᱟᱨᱚᱱ ᱠᱚᱲᱟ ᱫᱚ ᱩᱱᱟᱹᱜ ᱤᱭᱟᱹ ᱫᱚ ᱵᱟᱠᱚ ᱦᱚᱨᱚᱜᱟ ᱠᱚ᱾ ᱳᱭ, ᱮ ᱫᱤ, ᱦᱟᱛᱟᱣ ᱢᱮᱥᱮ ᱢᱤᱫᱴᱟᱝ ᱱᱚᱜᱼᱚ ᱱᱚᱝᱠᱟᱱᱟᱜ ᱢᱚᱡᱽ ᱧᱚᱜ᱾ ᱚᱢᱤᱛᱟ ᱮᱛᱚ ᱢᱟᱨᱟᱝ ᱵᱮᱜᱽ ᱮ ᱜᱚᱜ ᱠᱟᱫᱤᱧᱟ ᱥᱮ, ᱪᱮᱫ ᱤᱧ ᱞᱟᱹᱭᱟ, ᱫᱟᱭᱟ ᱜᱮ᱾ ᱜᱤᱫᱽᱨᱟᱹᱣᱟᱜ ᱥᱩᱭᱮᱴᱟᱨ ᱠᱚ ᱱᱚᱜᱼᱚᱭ, ᱡᱟᱦᱟᱸ ᱛᱤᱥ ᱦᱟᱸᱜ ᱚᱲᱟᱜ ᱠᱚᱨᱮ ᱠᱚ ᱡᱟᱶᱟᱭ ᱜᱚᱫ ᱠᱟᱹᱧᱟ ᱠᱚ, ᱥᱟᱡᱚ ᱠᱚ ᱜᱤᱫᱽᱨᱟᱹ ᱯᱤᱫᱽᱨᱟᱹ ᱠᱚ ᱦᱩᱭᱩᱜ ᱛᱤᱧᱟᱹ, ᱚᱱᱠᱟᱱᱟᱜ ᱤᱧ ᱦᱚᱨᱚᱜᱟᱹᱧ, ᱠᱤᱨᱤᱧ ᱟᱠᱚᱣᱟᱹᱧ᱾ ᱵᱷᱟᱹᱭ, ᱮᱠᱫᱚᱢ ᱥᱚᱯᱷᱴ ᱥᱚᱯᱷᱴ, ᱛᱤᱱᱟᱹᱜ ᱪᱮᱦᱨᱟ᱾ ᱦᱚᱸᱜᱼᱚᱭ ᱫᱟᱢ ᱠᱚ ᱧᱮᱞ ᱯᱮ, ᱤᱱᱟᱹ ᱦᱚᱯᱚᱱ ᱦᱚᱯᱚᱱ ᱨᱮᱱᱟᱜ ᱜᱮ ᱩᱱᱟᱹᱜ ᱫᱟᱢ᱾ ᱡᱟ, ᱠᱟᱹᱴᱤᱡ ᱠᱤᱥᱟᱹᱬ ᱚᱲᱟᱜ ᱨᱮ ᱡᱟᱶᱟᱭ ᱠᱟᱹᱧ ᱯᱮ, ᱤᱧ ᱫᱚ ᱤᱧ ᱜᱚᱜᱚᱧ ᱢᱮᱛᱟᱭ ᱠᱟᱱᱟ, ᱤᱧ ᱫᱤᱫᱤ ᱛᱟᱠᱚ᱾ ᱦᱚᱸᱜᱼᱚᱭ ᱛᱤᱱᱟᱹᱜ ᱠᱤᱭᱩᱴ ᱠᱤᱭᱩᱴ ᱡᱟᱢᱟ ᱵᱟᱝ? ᱛᱤᱱᱟᱹᱜ ᱪᱮᱦᱨᱟ ᱱᱚᱣᱟ ᱠᱟᱞᱟᱨ ᱧᱮᱞᱚᱜ ᱠᱟᱱᱟ, ᱟᱹᱰᱤ ᱪᱮᱦᱨᱟ᱾ ᱡᱟᱦᱟᱸ ᱛᱤᱥ ᱠᱚ ᱡᱟᱶᱟᱭ ᱠᱤᱧᱟ, ᱚᱱᱠᱟ ᱠᱚᱜᱮ ᱜᱤᱫᱽᱨᱟᱹ ᱠᱚᱧ ᱠᱤᱨᱤᱧ ᱵᱟᱲᱟ ᱟᱠᱚᱣᱟ᱾ ᱟᱫᱚ ᱠᱚᱢ ᱜᱮᱭᱟ, 185᱾ ᱴᱷᱤᱠ ᱜᱮᱭᱟ, ᱠᱩᱥᱤᱭᱟᱜ ᱠᱟᱹᱱᱟᱹᱧ᱾ ᱟᱹᱰᱤ ᱪᱮᱦᱨᱟ, ᱫᱟᱹᱨᱭᱟᱹ ᱦᱚᱸ ᱫᱟᱹᱨᱭᱟᱹ ᱜᱮᱭᱟ᱾ ᱪᱚᱞᱚ ᱧᱮᱞ ᱦᱩᱭ ᱞᱮᱱ ᱜᱮ ᱟᱨ ᱪᱮᱫ ᱠᱚ ᱢᱮᱱᱟᱜᱼᱟ᱾ ᱟᱨ ᱪᱮᱫ ᱦᱚᱸ ᱵᱟᱞᱮ ᱠᱩᱥᱤᱭᱟᱜ ᱠᱟᱱᱟ, ᱦᱮᱸ, ᱵᱟᱞᱮ ᱠᱩᱥᱤᱭᱟᱜ ᱠᱟᱱ ᱜᱮᱞᱮ ᱞᱟᱹᱭᱟ, ᱠᱟᱨᱚᱱ ᱫᱟᱢ ᱠᱚ ᱵᱟᱞᱮ ᱠᱩᱥᱤᱭᱟᱜ ᱠᱟᱱᱟ, ᱚᱱᱟ ᱠᱷᱟᱹᱛᱤᱨ ᱜᱮ ᱵᱟᱞᱮ ᱦᱟᱛᱟᱣ ᱞᱟᱹᱜᱤᱫ ᱞᱮ᱾ ᱟᱨ ᱳᱭ ᱫᱤᱫᱤ, ᱮ ᱫᱤ, ᱦᱟᱛᱟᱣ, ᱦᱟᱛᱟᱣ, ᱦᱟᱛᱟᱣ ᱜᱮᱭᱟ᱾ ᱧᱮᱞ ᱫᱤᱧ᱾ ᱱᱚᱜᱼᱚᱭ ᱫᱷᱩᱨᱟᱹᱣ ᱠᱟᱱᱟ, ᱤᱭᱟᱹ ᱧᱮᱞ ᱫᱟ, ᱪᱮᱫ ᱠᱚ ᱞᱟᱭᱡᱚᱞ ᱮ ᱧᱮᱞ ᱫᱟ᱾ ᱵᱟᱞᱮ ᱠᱩᱥᱤᱭᱟᱜ ᱠᱟᱱᱟ, ᱵᱟᱝ ᱪᱚᱨᱚᱠᱟ ᱫᱟᱢ ᱠᱚ, ᱵᱟᱞᱮ ᱦᱟᱛᱟᱣᱟ᱾ ᱟᱫᱚ ᱞᱮ ᱩᱰᱩᱠ ᱪᱟᱞᱟᱜᱼᱟ᱾ ᱪᱚ ᱛᱟᱦᱞᱮ ᱮᱠᱟᱞᱛᱮ ᱢᱟᱱᱮ ᱵᱟᱭᱨᱮ ᱨᱮ ᱪᱟᱞᱟᱣ ᱠᱟᱛᱮ ᱚᱠᱟ ᱨᱮᱞᱮ ᱪᱟᱞᱟᱜ ᱠᱟᱱᱟ, ᱚᱸᱰᱮ ᱜᱮ ᱧᱟᱯᱟᱢ ᱦᱩᱭᱩᱜᱼᱟ, ᱴᱷᱤᱠ ᱜᱮᱭᱟ? ᱚᱸᱰᱮ ᱞᱮ ᱦᱮᱡ ᱠᱟᱱᱟ ᱱᱚᱜᱼᱚᱭ ᱵᱤᱥᱟᱞ ᱨᱮ᱾ ᱛᱚ ᱪᱚᱞᱚ ᱵᱚᱞᱚ ᱦᱩᱭ ᱞᱮᱱ ᱜᱮ, ᱱᱚᱸᱰᱮᱱᱟᱜ ᱫᱟᱢ ᱠᱚᱞᱮ ᱠᱩᱥᱤᱭᱟᱜ ᱠᱷᱟᱱ ᱫᱚᱞᱮ ᱦᱟᱛᱟᱣᱟ, ᱵᱟᱠᱷᱟᱱ ᱫᱚ ᱱᱚᱸᱰᱮ ᱦᱚᱸ ᱵᱟᱞᱮ ᱦᱟᱛᱟᱣᱟ ᱞᱮ᱾ ᱪᱚ ᱛᱟᱦᱞᱮ ᱵᱚᱞᱚ ᱦᱩᱭ ᱞᱮᱱ ᱜᱮ᱾ ᱡᱟᱢᱟ ᱰᱤᱯᱟᱨᱴᱢᱮᱱᱴ, ᱱᱚᱸᱰᱮ ᱥᱩᱫᱷᱩ ᱡᱟᱢᱟ ᱠᱚᱜᱮ ᱢᱮᱱᱟᱜᱼᱟ᱾ ᱦᱮᱸ? ᱛᱤᱱᱟᱹᱜ, ᱛᱤᱱᱟᱹᱜ? ᱥᱤᱨᱤᱭᱟᱥᱞᱤ? ᱦᱳᱭ, ᱟᱹᱰᱤ ᱪᱮᱦᱨᱟ ᱵᱩᱡᱷᱟᱹᱜᱼᱟ ᱱᱚᱣᱟ ᱫᱚ ᱥᱮ? ᱦᱟᱛᱟᱣ ᱤᱧ ᱥᱮ ᱪᱮᱫ? ᱱᱚᱣᱟ ᱛᱚᱵᱮ ᱥᱮ ᱱᱤᱭᱟᱹ ᱜᱮ ᱦᱟᱛᱟᱣᱟ᱾ ᱤᱧ ᱠᱩᱥᱤᱭᱟᱜ ᱠᱟᱱᱟ᱾ ᱤᱧ ᱠᱩᱥᱤᱭᱟᱜ ᱠᱟᱱᱟ, ᱪᱮᱫ ᱤᱧ ᱞᱟᱹᱭᱟ? ᱮᱴᱟᱜ ᱥᱮᱫ ᱵᱚᱱ ᱧᱮᱞ ᱞᱮᱜᱮ᱾ ᱚᱸᱰᱮ ᱞᱮ ᱠᱩᱥᱤᱭᱟᱜ ᱠᱟᱱᱟᱞᱮ, ᱫᱚᱦᱚ ᱦᱚᱴᱚ ᱠᱟᱜ ᱠᱟᱱᱟᱞᱮ ᱱᱚᱣᱟ ᱟᱯᱟᱛᱚᱛᱚ᱾ ᱟᱨ ᱪᱤᱠᱟᱹᱣ ᱠᱟᱱᱟᱞᱮ ᱱᱤᱛᱚᱜ, ᱢᱟᱱᱮ ᱡᱚᱛᱚ ᱠᱤᱪᱷᱩ ᱞᱮ ᱧᱮᱞ ᱦᱚᱴᱚ ᱠᱟᱜ ᱠᱟᱱᱟᱞᱮ᱾ ᱟᱨ ᱡᱩᱫᱤ, ᱢᱟᱱᱮ ᱵᱟᱨᱭᱟ ᱯᱮᱭᱟ ᱡᱤᱱᱤᱥ ᱞᱮ ᱧᱮᱞ ᱦᱚᱴᱚ ᱠᱟᱫᱟ ᱦᱟᱛᱟᱣ ᱞᱟᱹᱜᱤᱫ ᱟᱨᱠᱤ᱾ ᱨᱩᱣᱟᱹᱲ ᱡᱚᱠᱷᱚᱱ ᱦᱟᱸᱜ ᱞᱮ ᱦᱟᱛᱟᱣ ᱛᱚᱨᱟᱭᱟᱞᱮ᱾ ᱛᱚ ᱱᱤᱛᱚᱜ ᱫᱚ ᱟᱯᱟᱛᱚᱛᱚ ᱡᱚᱛᱚ ᱞᱮ ᱧᱮᱞ ᱠᱟᱜ ᱠᱟᱱᱟᱞᱮ᱾ ᱟᱨ ᱱᱚᱣᱟ ᱫᱷᱟᱨᱮ ᱦᱚᱸ ᱵᱟᱪᱪᱟ ᱵᱟᱪᱪᱟ ᱜᱤᱫᱽᱨᱟᱹᱣᱟᱜ ᱡᱟᱢᱟ ᱯᱮᱱᱴ ᱢᱮᱱᱟᱜᱼᱟ, ᱱᱚᱜᱼᱚᱭ ᱠᱚ ᱡᱚᱛᱚ᱾ ᱛᱚ ᱴᱷᱤᱠ ᱜᱮᱭᱟ, ᱪᱚᱞᱚ, ᱡᱚᱛᱚ ᱟᱞᱮ ᱫᱚᱞᱮ ᱧᱮᱞ ᱞᱮᱜᱮ ᱞᱮ᱾ ᱱᱚᱜᱼᱚᱭ ᱠᱚ ᱚᱱᱟ ᱠᱚᱨᱮ ᱡᱩᱛᱟᱹ ᱞᱮ ᱧᱮᱞ ᱮᱫᱟ, ᱱᱚᱣᱟ ᱠᱚᱫᱚ ᱵᱟᱪᱪᱟ ᱜᱤᱫᱽᱨᱟᱹᱣᱟᱜ ᱠᱟᱱᱟ ᱚᱵᱚᱥᱥᱚ᱾ ᱟᱨ ᱵᱚᱲᱚ ᱜᱤᱫᱽᱨᱟᱹ ᱚᱱᱟ ᱚᱸᱰᱮ ᱢᱮᱱᱟᱜᱼᱟ, ᱚᱸᱰᱮ ᱠᱚᱢ ᱠᱚᱢ ᱠᱟᱱ ᱜᱮᱭᱟ ᱫᱟᱢ ᱠᱚᱫᱚ, ᱠᱤᱱᱛᱩ ᱫᱩᱠ ᱨᱮᱭᱟᱜ ᱠᱟᱛᱷᱟ ᱦᱩᱭᱩᱜ ᱠᱟᱱᱟ, ᱤᱧᱟᱹᱜ ᱢᱟᱯ ᱨᱮᱱᱟᱜ ᱵᱟᱝ ᱡᱩᱛᱟᱹᱧ ᱧᱟᱢᱮᱫ, ᱵᱟᱝ ᱡᱟᱢᱟᱧ ᱧᱟᱢᱮᱫ᱾ ᱦᱮᱸ, ᱦᱟᱛᱟᱣ ᱱᱟ ᱦᱚᱭ ᱵᱟᱹᱧ ᱦᱟᱛᱟᱣᱟ, ᱴᱷᱤᱠ ᱜᱮᱭᱟ, ᱠᱤᱱᱛᱩ ᱛᱚᱵᱩ ᱛᱚ ᱤᱧᱟᱹᱜ ᱢᱟᱯ ᱨᱮᱱᱟᱜ ᱡᱤᱱᱤᱥ ᱠᱚᱫᱚ ᱧᱟᱢ ᱩᱪᱤᱛ᱾ ᱵᱟᱹᱧ ᱧᱟᱢ ᱮᱫᱟ, ᱵᱟᱹᱧ ᱦᱟᱛᱟᱣᱟ᱾ ᱡᱚᱠᱷᱚᱱ ᱦᱟᱱᱮ ᱵᱟᱨᱛᱷᱰᱮ ᱨᱮ ᱡᱚᱠᱷᱚᱱ ᱫᱤᱫᱤ ᱜᱤᱯᱷᱴ ᱮ ᱮᱢᱟᱫᱤᱧ ᱛᱟᱦᱮᱸᱫ, ᱩᱱ ᱦᱚᱸ ᱱᱚᱝᱠᱟ ᱚᱵᱚᱥᱛᱷᱟ, ᱡᱟᱢᱟ ᱡᱟᱦᱟᱸᱧ ᱠᱩᱥᱤᱭᱟᱜ ᱠᱟᱱᱟ, ᱚᱱᱟ ᱫᱚ ᱤᱧᱟᱹᱜ ᱵᱟᱝ ᱦᱩᱭᱩᱜ ᱠᱟᱱ ᱛᱤᱧᱟᱹ, ᱢᱟᱱᱮ ᱪᱮᱫ ᱤᱧ ᱞᱟᱹᱭᱟ, ᱢᱟᱱᱮ ᱤᱧᱟᱹᱜ ᱢᱟᱯ ᱨᱮᱜᱮ ᱵᱟᱝ ᱦᱩᱭᱩᱜ ᱠᱟᱱ ᱛᱤᱧᱟᱹ᱾ ᱟᱨ ᱛᱮᱦᱮᱧ ᱦᱚᱸ ᱚᱱᱠᱟ ᱜᱮ, ᱮᱠᱪᱩᱭᱮᱞᱤ ᱤᱧ ᱟᱹᱰᱤ, ᱪᱮᱫ ᱤᱧ ᱞᱟᱹᱭᱟ, ᱤᱧᱟᱹᱜ ᱢᱟᱯ ᱨᱮᱱᱟᱜ ᱡᱟᱢᱟ ᱠᱚᱫᱚ ᱵᱟᱹᱱᱩᱜ ᱜᱮᱭᱟ, ᱡᱟᱢᱟ ᱡᱩᱛᱟᱹ ᱵᱟᱹᱱᱩᱜ ᱜᱮᱭᱟ, ᱡᱟᱢᱟ ᱡᱩᱛᱟᱹ ᱥᱩᱴ ᱯᱷᱩᱴ ᱪᱮᱫ ᱦᱚᱸ ᱵᱟᱹᱱᱩᱜ ᱜᱮᱭᱟ᱾ ᱠᱤᱱᱛᱩ ᱡᱟᱦᱟᱸ ᱜᱮᱢ ᱞᱟᱹᱭ ᱫᱟ, ᱚᱱᱟ ᱥᱟᱢᱟᱝ ᱫᱷᱟᱨᱮ ᱨᱮᱱᱟᱜ ᱤᱧ ᱠᱩᱥᱤᱭᱟᱜ ᱠᱟᱱᱟ᱾ ᱚᱱᱟᱴᱟᱜ᱾ ᱟᱫᱚ ᱤᱭᱟᱹ ᱥᱩᱛᱟᱹᱢ ᱠᱟᱱᱟ ᱛᱚ ᱵᱟᱵᱟ᱾ ᱤᱧ ᱫᱚᱠᱤᱱ ᱥᱟᱵ ᱵᱟᱲᱟ ᱦᱚᱪᱚᱧ ᱠᱟᱱᱟ, ᱚᱱᱛᱮ ᱱᱚᱣᱟ ᱫᱷᱟᱨᱮ ᱠᱷᱚᱱᱟᱜ ᱞᱤᱧ ᱦᱟᱛᱟᱣ ᱠᱮᱫᱟᱞᱮ, ᱟᱨ ᱚᱱᱠᱟ ᱠᱤᱱ ᱥᱟᱵ ᱵᱟᱲᱟ ᱦᱚᱪᱚᱧ ᱠᱟᱱᱟ᱾ ᱱᱚᱜᱼᱚᱭ ᱡᱟᱢᱟ ᱠᱚᱠᱤᱱ ᱥᱟᱵ ᱵᱟᱲᱟ ᱦᱚᱪᱚᱧ ᱠᱟᱱᱟ᱾ ᱤᱧ ᱫᱚ ᱫᱩᱠ ᱜᱮᱢ ᱟᱹᱭᱠᱟᱹᱣᱟ᱾ ᱱᱚᱜᱼᱚᱭ ᱛᱚ ᱵᱮᱜᱽ ᱫᱤᱫᱤ ᱧᱮᱞ ᱫᱟᱭ, ᱟᱨ ᱚᱸᱰᱮ ᱚᱱᱴᱟ ᱵᱮᱜᱽ ᱞᱮ ᱧᱮᱞ ᱦᱚᱴᱚ ᱞᱮᱫᱟᱞᱮ᱾ ᱛᱚ ᱚᱱᱮ ᱚᱱᱟ ᱫᱚ ᱚᱢᱤᱛᱟᱜ ᱪᱚᱭᱮᱥ, ᱟᱫᱚ ᱚᱠᱟᱴᱟᱜ ᱫᱤᱫᱤ ᱦᱟᱛᱟᱣ ᱫᱟᱭ ᱚᱱᱟ ᱫᱚ ᱟᱡ ᱮ ᱵᱩᱡᱟ᱾ ᱯᱩᱨᱟᱹ ᱧᱮᱞ ᱫᱟᱭ᱾ ᱫᱤᱫᱤ ᱵᱮᱜᱽ ᱫᱚ ᱵᱟᱭ ᱠᱩᱥᱤᱭᱟᱫᱟ, ᱚᱱᱟ ᱦᱚᱛᱮᱡ ᱛᱮ ᱵᱟᱭ ᱦᱟᱛᱟᱣ ᱞᱮᱫᱟ᱾ ᱟᱨ ᱚᱸᱰᱮ ᱱᱚᱜᱼᱚᱭ ᱥᱳᱭᱮᱴᱟᱨ ᱵᱟᱪᱷᱟᱣ, ᱚᱱᱟᱴᱟᱜ ᱥᱳᱭᱮᱴᱟᱨ ᱞᱮ ᱧᱮᱞ ᱦᱚᱴᱚ ᱞᱮᱫᱟ ᱵᱟᱝ, ᱚᱱᱴᱟᱜ, ᱟᱫᱚ ᱚᱱᱟᱴᱟᱜ ᱜᱮ ᱦᱟᱯᱮ ᱦᱟᱛᱟᱣ ᱫᱟᱞᱮ ᱥᱮ ᱵᱟᱝ, ᱫᱮᱠᱷᱟ ᱡᱟᱠ ᱪᱮᱫ ᱦᱩᱭ᱾ ᱦᱟᱛᱟᱣ ᱟᱢ ᱥᱮ ᱵᱟᱝ ᱫᱤ? ᱛᱤᱱᱟᱹᱜ ᱫᱤᱫᱤ ᱞᱮ ᱛᱤᱱᱟᱹᱜ ᱪᱟᱲᱤᱧ ᱠᱟᱱᱟ᱾ ᱠᱤᱱ ᱦᱤᱡᱩᱜ ᱠᱟᱱᱟ ᱠᱤᱱ, ᱥᱮᱱᱚᱜ ᱠᱟᱱᱟ ᱠᱤᱱ, ᱤᱧ ᱫᱚ ᱛᱟᱭᱚᱢ ᱛᱟᱭᱚᱢ ᱛᱤᱧ ᱯᱟᱸᱡᱟ ᱠᱟᱠᱤᱱ ᱠᱟᱱᱟ᱾ ᱮᱛᱚ ᱫᱟᱭᱟ ᱜᱤᱧ ᱟᱹᱭᱠᱟᱹᱣ ᱮᱫᱟ ᱤᱧ ᱫᱚ᱾ ᱩᱱᱟᱹᱜ ᱫᱟᱢ, ᱡᱩᱫᱤ ᱫᱟᱢ ᱫᱚ ᱟᱫᱚ ᱵᱟᱵᱚᱱ ᱠᱩᱥᱤᱭᱟᱜ ᱠᱟᱱ ᱫᱚ, ᱟᱵᱚ ᱫᱚ ᱚᱱᱟ ᱠᱚᱜᱮ, ᱚᱸᱰᱮ ᱜᱮ ᱵᱷᱟᱜᱮ ᱛᱟᱵᱚᱱ ᱟᱵᱚᱣᱟᱜ ᱫᱚ᱾ ᱡᱟᱢᱟ ᱠᱚ ᱡᱚᱛᱚ ᱪᱮᱫ ᱠᱤᱱ ᱥᱟᱵ ᱦᱚᱪᱚ ᱠᱟᱫᱤᱧᱟ ᱠᱤᱱ᱾ ᱟᱫᱚ ᱚᱸᱰᱮ ᱞᱮ ᱵᱤᱞ ᱠᱚᱨᱟᱣ ᱟᱞᱮ, ᱠᱚᱨᱟᱣ ᱞᱟᱹᱜᱤᱫ ᱵᱤᱞ᱾ ᱮᱭ ᱪᱮᱫ? ᱱᱩᱱᱟᱹᱜ ᱵᱩᱲᱦᱩ ᱠᱟᱛᱮ ᱫᱚ ᱩᱱᱟᱹᱜ ᱜᱟᱱ ᱪᱤᱠᱟᱹ ᱤᱧ ᱦᱟᱛᱟᱣᱟ? ᱛᱚ ᱟᱢ ᱯᱟᱹᱨᱤ ᱯᱟᱹᱨᱤ ᱛᱮᱢ ᱦᱚᱨᱚᱜᱟ᱾ ᱪᱮᱫ ᱥᱮ ᱫᱤ, ᱟᱹᱰᱤ ᱪᱮᱦᱨᱟ ᱧᱮᱞᱚᱜ ᱠᱟᱱᱟ, ᱤᱧ ᱫᱚ ᱛᱩᱞᱟᱹᱣ ᱦᱚᱪᱚᱧ ᱢᱮ᱾ ᱠᱚᱭᱚᱜ ᱵᱟᱲᱟᱭᱟ ᱦᱟᱸᱜ᱾ ᱵᱮᱜᱽ ᱫᱚ ᱵᱟᱵᱤᱱ ᱦᱟᱛᱟᱣᱟ? ᱵᱮᱜᱽ ᱦᱟᱛᱟᱣ ᱫᱚ ᱪᱮᱫ ᱛᱮᱵᱤᱱ ᱤᱫᱤᱭᱟ ᱵᱟᱠᱷᱟᱱ ᱫᱤ? ᱪᱮᱫ ᱠᱟᱛᱷᱟ ᱵᱤᱱ ᱡᱟᱦᱟᱸᱭ ᱜᱮ᱾ ᱯᱷᱟᱭᱱᱟᱞᱤ ᱦᱟᱛᱟᱣ ᱠᱮᱫᱟᱞᱮ, ᱦᱟᱛᱟᱣ ᱠᱟᱛᱮ ᱚᱰᱚᱠ ᱮᱱᱟᱞᱮ᱾ ᱛᱚ ᱱᱤᱛᱚᱜ ᱫᱚ ᱟᱫᱚ ᱟᱥᱟ ᱠᱚᱨᱤ ᱪᱮᱫ ᱦᱚᱸ ᱵᱟᱹᱱᱩᱜᱼᱟ ᱦᱟᱛᱟᱣ ᱛᱮᱱᱟᱜ᱾ ᱮ ᱫᱤ, ᱟᱨᱚ ᱡᱟᱦᱟᱱᱟᱜ ᱮᱢ ᱦᱟᱛᱟᱣᱟ? ᱟᱨᱚ ᱡᱟᱦᱟᱱᱟᱜ ᱢᱮᱱᱟᱜᱼᱟ ᱦᱟᱛᱟᱣ ᱛᱮᱱᱟᱜ? ᱟᱨ ᱵᱟᱹᱧ ᱦᱟᱛᱟᱣᱟ ᱪᱮᱫ ᱦᱚᱸ᱾ ᱪᱮᱫ ᱦᱚᱸ ᱫᱚ ᱵᱟᱹᱱᱩᱜᱼᱟ ᱥᱮ? ᱛᱚ ᱟᱫᱚ ᱱᱤᱛᱚᱜ ᱫᱚᱞᱮ ᱨᱩᱣᱟᱹᱲᱟᱞᱮ᱾ ᱤᱧ ᱫᱚ ᱯᱨᱚᱪᱚᱱᱰᱚ ᱨᱮᱸᱜᱮᱡ ᱠᱟᱫᱤᱧᱟ ᱟᱨ ᱞᱟᱸᱜᱟ ᱦᱚᱸᱧ ᱞᱟᱸᱜᱟᱭᱮᱱᱟ ᱛᱤᱸᱜᱩ ᱛᱤᱸᱜᱩ ᱛᱮ, ᱩᱱᱠᱤᱱᱟᱜ ᱡᱤᱱᱤᱥ ᱥᱟᱵ ᱥᱟᱵ ᱛᱮ ᱟᱨᱠᱤ᱾ ᱥᱟᱵ ᱠᱟᱜ ᱛᱟᱹᱠᱤᱱᱟᱹᱧ, ᱡᱩᱫᱤ ᱢᱤᱫ ᱫᱷᱟᱣ ᱜᱟᱱ ᱠᱤᱱ ᱦᱚᱨᱚᱜ ᱦᱚᱪᱚᱣᱟᱹᱧ ᱠᱷᱟᱱ ᱫᱚ ᱡᱟᱦᱟᱸ ᱛᱤᱨᱮ᱾ ᱛᱚ ᱦᱚᱨᱚᱜ ᱦᱚᱪᱚᱣᱟᱹᱧᱟᱢ ᱛᱚ? ᱜᱚᱴᱟᱧ ᱥᱟᱵ ᱠᱟᱛᱮ ᱵᱟᱢ ᱦᱚᱨᱚᱜ ᱦᱚᱪᱚᱣᱟᱹᱧᱟ ᱢᱟᱱᱮ? ᱡᱳᱨ ᱠᱟᱛᱮᱧ ᱦᱚᱨᱚᱜᱟ᱾ ᱛᱚ ᱴᱷᱤᱠ ᱜᱮᱭᱟ, ᱟᱫᱚ ᱱᱤᱛᱚᱜ ᱫᱚ ᱫᱮᱠᱷᱤ ᱨᱩᱢ ᱞᱮ ᱪᱟᱞᱟᱜᱼᱟ, ᱟᱨ ᱵᱟᱝᱠᱷᱟᱱ ᱫᱚ ᱡᱟᱦᱟᱸ ᱥᱮᱫ ᱜᱮ, ᱪᱮᱫ ᱠᱚ ᱞᱟᱹᱭᱟ, ᱨᱩᱢ ᱞᱮ ᱪᱟᱞᱟᱜᱼᱟ, ᱨᱩᱢ ᱞᱮ ᱪᱟᱞᱟᱜᱼᱟ ᱥᱮ ᱫᱟᱠᱟ ᱡᱚᱢ? ᱟᱪᱪᱷᱟ, ᱫᱟᱠᱟ ᱡᱚᱢ ᱠᱟᱛᱮ ᱮᱠᱟᱞ ᱛᱮ ᱟᱫᱚ ᱨᱩᱢ ᱞᱮ ᱪᱟᱞᱟᱜᱼᱟ᱾ ᱪᱚᱞᱚ ᱛᱟᱦᱚᱞᱮ ᱟᱫᱚ ᱪᱟᱞᱟᱣ ᱦᱩᱭ ᱞᱮᱱ ᱜᱮ᱾ ᱜᱟᱛᱮ ᱠᱚ, ᱟᱫᱚ ᱱᱤᱛᱚᱜ ᱫᱚ ᱡᱚᱢ ᱞᱮ ᱦᱮᱡ ᱟᱠᱟᱱᱟᱞᱮ, ᱟᱨ ᱡᱚᱢ ᱞᱟᱹᱜᱤᱫ ᱞᱮ ᱛᱟᱦᱚᱞᱮ ᱡᱚᱢ ᱞᱮ ᱦᱮᱡ ᱟᱠᱟᱱᱟ ᱱᱚᱰᱮ ᱨᱚᱛᱚᱱᱯᱚᱞᱞᱤ ᱨᱮ᱾ ᱩᱱ ᱥᱟᱺᱜᱤᱧ ᱠᱷᱚᱱᱟᱜ ᱟᱨᱚ ᱨᱚᱛᱚᱱᱯᱚᱞᱞᱤ ᱞᱮ ᱦᱮᱡ ᱮᱱᱟᱞᱮ ᱡᱚᱢ ᱠᱟᱨᱚᱱ᱾ ᱛᱚ ᱴᱷᱤᱠ ᱜᱮᱭᱟ, ᱛᱟᱦᱚᱞᱮ ᱵᱮᱞ ᱦᱟᱛᱟᱣ ᱞᱟᱹᱜᱤᱫ ᱟᱫᱚ ᱠᱳᱫ ᱵᱮᱞ, ᱠᱳᱪ ᱵᱮᱞ, ᱠᱳᱫ ᱵᱮᱞ ᱠᱚ ᱟᱥᱚᱞ ᱤᱧ ᱚᱞᱤᱧ ᱧᱮᱞ ᱟᱠᱟᱫᱟ, ᱟᱫᱚ ᱠᱳᱪ ᱵᱮᱞ ᱠᱟᱱᱟ ᱥᱮ ᱪᱮᱫ ᱵᱟᱹᱧ ᱵᱟᱲᱟᱭᱟ᱾ ᱚᱱᱟ ᱪᱮᱫ ᱢᱟᱱᱮ ᱠᱳᱫ ᱵᱮᱞ ᱤᱧ ᱫᱚᱧ ᱵᱟᱲᱟᱭᱟ, ᱚᱠᱟᱴᱟᱜ ᱞᱮ ᱦᱟᱛᱟᱣ ᱞᱟᱹᱜᱤᱫ ᱵᱟᱹᱧ ᱵᱟᱲᱟᱭᱟ᱾ 30 ᱴᱟᱠᱟ, 40 ᱴᱟᱠᱟ, ᱚᱱᱟ ᱥᱚᱢᱵᱷᱚᱵᱚᱛᱚ 30 ᱴᱟᱠᱟ ᱠᱟᱱᱟ᱾ এগুলো 40 টাকা, ঠিক আছে? এটা? এটা কত? এগুলো 40। 30 টাকাগুলো কোনটা? এগুলো 40। এগুলো। এটাই দাও তাহলে। এটাই দাও। আমরা কোনোদিন খাইনি, কেমন লাগবে না লাগবে বাবা? আগে বলতেছি, টক কিন্তু। হ্যাঁ, হ্যাঁ, ঠিক আছে, টক সেটা তো ঠিক আছে। খারাপ লাগবে। বেশি টক। এবার চিনি, চিনি দিলে কেমন দেখাচ্ছে এটা? নাকি ওরকমই দেখতে? কি, বেলটা? হ্যাঁ। এটা কি বেল বলো? কোয়েত। এটা যেমন বেল হয় সেরকমই তো হয়। তাই তো, ঠিক আছে। ডিফারেন্সটা কি? এটার মধ্যে কি কি ভিটামিন থাকে? ভিটামিন। ᱴᱨᱟᱭ ᱫᱚ ᱴᱨᱟᱭ ᱩᱪᱤᱛ᱾ ᱦᱮᱸ, ᱵᱷᱟᱜᱮ ᱞᱮᱠᱟ ᱵᱟᱭ ᱥᱟᱠᱷᱟ᱾ তো কালো কালো দেখাচ্ছে যে? এগুলো পেকেছে বেশি, যত পাকবে তত কালো হয়ে যাবে, একবারে কালো হয়ে যাবে। আচ্ছা। ᱟᱞᱮ ᱫᱚ ᱠᱳᱫ ᱵᱮᱞ ᱡᱚᱢ ᱞᱮᱜᱟᱭ ᱢᱮᱥᱮ, ᱴᱮᱥᱴ, ᱡᱚᱛᱚ ᱠᱤᱪᱷᱩ ᱜᱮ ᱡᱚᱢ ᱫᱚᱠᱚ ᱡᱚᱢ ᱞᱮᱜᱟᱭᱟ, ᱵᱩᱡᱽ, ᱡᱚᱛᱚ ᱠᱤᱪᱷᱩ ᱜᱮᱠᱚ ᱡᱚᱢ ᱞᱮᱜᱟᱭᱟ᱾ ᱦᱮᱸ, ᱢᱟ᱾ হ্যাঁ, 2 টাকা নিয়ে নিন, ওইটার জন্য 5 টাকা। ᱛᱷᱚᱲᱤ ᱫᱚ ᱩᱱᱟᱹᱜ ᱯᱚᱭᱥᱟ ᱫᱚ ᱪᱤᱠᱟᱹᱛᱮᱢ ᱮᱢᱟᱭᱟ? ᱤᱧ ᱴᱷᱮᱱ ᱢᱮᱱᱟᱜᱼᱟ ᱠᱷᱩᱪᱨᱟᱹ᱾ ᱛᱚ ᱜᱟᱛᱮ ᱠᱚ, ᱠᱳᱫ ᱵᱮᱞ ᱞᱮ ᱦᱟᱛᱟᱣ ᱠᱮᱫᱟ ᱟᱨ ᱫᱮᱥᱮ ᱫᱤ, ᱱᱚᱜᱼᱚᱭ ᱛᱟᱞᱮ ᱠᱳᱫ ᱵᱮᱞ ᱟᱨ ᱟᱞᱮ ᱱᱤᱛᱚᱜ ᱫᱚ ᱢᱮᱱᱟᱜ ᱞᱮᱭᱟ ᱜᱳᱲ ᱯᱨᱟᱝᱜᱚᱱ ᱨᱮ, ᱚᱸᱰᱮ ᱠᱞᱟᱥ ᱠᱚ ᱦᱩᱭᱩᱜ ᱜᱮᱛᱟ ᱠᱚᱣᱟ, ᱩᱱᱠᱩ ᱢᱟᱱᱮ ᱯᱟᱴᱷᱚᱵᱷᱩᱵᱚᱱ ᱨᱮᱱ ᱜᱤᱫᱽᱨᱟᱹ ᱠᱚᱣᱟᱜ᱾ ᱟᱨ ᱟᱞᱮ ᱫᱚ ᱱᱤᱛᱚᱜ ᱱᱚᱰᱮ ᱞᱮ ᱡᱚᱢ ᱞᱟᱹᱜᱤᱫ ᱞᱮ, ᱱᱚᱣᱟ ᱨᱩᱢ ᱫᱚ ᱵᱟᱞᱮ ᱪᱟᱞᱟᱜ ᱞᱟᱹᱜᱤᱫ ᱞᱮ, ᱠᱟᱹᱴᱤᱡ ᱞᱟᱹᱭ ᱫᱟᱞᱮ ᱵᱚᱦᱩ ᱵᱚᱱ ᱫᱟᱬᱟ ᱵᱟᱲᱟ ᱠᱮᱫᱟ, ᱛᱚ ᱛᱷᱚᱲᱟ ᱱᱚᱰᱮ ᱡᱤᱨᱟᱹᱣ ᱞᱮᱱ ᱜᱮᱵᱚᱱ, ᱡᱚᱢ ᱵᱟᱲᱟ ᱞᱮᱜᱮ ᱵᱚᱱ᱾ ᱟᱨ ᱢᱤᱫᱴᱟᱝ ᱠᱩᱲᱤ ᱜᱤᱫᱽᱨᱟᱹ ᱪᱚᱨᱚᱠᱟᱢ ᱴᱷᱤᱠ ᱜᱮᱭᱟ, ᱵᱟᱛᱟᱣ ᱠᱤᱫᱟᱹᱧ ᱪᱮᱨᱦᱟᱱᱟᱢ, ᱛᱟᱦᱞᱮ ᱱᱩᱱᱟᱹᱜ ᱮᱴᱤᱴᱤᱭᱩᱰ ᱪᱮᱫ ᱨᱮᱱᱟᱜ? ᱦᱮᱸ, ᱪᱚᱨᱚᱠᱟᱢ ᱴᱷᱤᱠ ᱜᱮᱭᱟ, ᱟᱫᱚ ᱱᱩᱱᱟᱹᱜ ᱴᱷᱤᱠ ᱜᱮᱭᱟ, ᱟᱫᱚ ᱡᱟᱦᱟᱸ ᱜᱮ ᱡᱟᱦᱟᱸ ᱪᱤᱠᱟᱹ ᱟᱠᱟᱱ, ᱪᱚᱨᱚᱠ ᱦᱚᱲᱟᱜ ᱛᱚ ᱵᱩᱡᱮᱫ ᱜᱮᱭᱟ ᱯᱮ, ᱢᱟᱱᱮ ᱟᱞᱟᱫᱟ ᱟᱞᱟᱫᱟ ᱨᱚᱠᱚᱢ ᱵᱮᱯᱟᱨ ᱢᱮᱱᱟᱜᱼᱟ᱾ ᱦᱚᱲᱟᱜ ᱠᱮᱢᱮᱨᱟ ᱨᱮ ᱢᱟᱱᱮ ᱵᱟᱝ ᱦᱤᱡᱩᱜ ᱥᱟᱱᱟ ᱠᱚᱣᱟ, ᱩᱱᱠᱩ ᱫᱚ ᱵᱷᱟᱜᱮ ᱵᱷᱟᱜᱮ ᱤᱭᱟᱹ ᱯᱷᱳᱱ ᱛᱮ ᱵᱚᱞᱚ, ᱠᱮᱢᱮᱨᱟ ᱛᱮ ᱵᱚᱞᱚ, ᱪᱷᱚᱵᱤ ᱠᱚ ᱛᱩᱞᱟᱹᱜ ᱟᱠᱚ, ᱡᱟᱦᱟᱸᱭ ᱢᱟᱱᱮ ᱵᱷᱟᱜᱮ ᱵᱷᱟᱜᱮ ᱪᱷᱚᱵᱤ ᱨᱟᱠᱟᱵᱟ᱾ ᱱᱮ ᱦᱚᱲᱟᱜ ᱛᱚ ᱵᱩᱡᱮᱫ ᱜᱮᱭᱟᱢ, ᱮᱭ ᱟᱞᱚᱢ ᱚᱱᱠᱟᱭᱟ᱾ ᱛᱚ ᱪᱚᱞᱚ ᱛᱟᱦᱚᱞᱮ ᱡᱚᱢ ᱦᱩᱭ ᱞᱮᱱᱜᱮ, ᱧᱮᱞ ᱦᱩᱭ ᱞᱮᱱᱜᱮ ᱪᱮᱫ ᱞᱮᱠᱟ ᱥᱤᱵᱤᱞᱟ, ᱢᱟᱱᱮ ᱮᱠᱴᱩ ᱮᱱᱟᱱ ᱞᱮ ᱡᱚᱢ ᱧᱮᱞ ᱠᱮᱫᱟ, ᱥᱤᱵᱤᱞ ᱠᱟᱱ ᱜᱮᱭᱟ᱾ ᱛᱚ ᱡᱟᱹᱥᱛᱤ ᱠᱟᱭᱛᱮ ᱪᱮᱫ ᱞᱮᱠᱟ ᱥᱤᱵᱤᱞᱟ ᱡᱚᱢ ᱞᱮᱠᱷᱟᱱ᱾ ᱪᱚ ᱛᱟᱦᱚᱞᱮ ᱤᱧ ᱫᱚ ᱫᱚᱢᱮ ᱩᱞᱤ ᱫᱟᱜ ᱤᱧ ᱩᱫ ᱫᱟ ᱱᱤᱛᱚᱜ ᱠᱷᱚᱱᱟᱜ ᱜᱮ᱾ ᱪᱚ ᱛᱟᱦᱚᱞᱮ ᱵᱚᱱ ᱧᱮᱞ ᱞᱮᱜᱮ, ᱡᱚᱢ ᱞᱮᱜᱮ ᱵᱚᱱ, ᱡᱚᱢ ᱞᱮᱜᱮ ᱞᱮ᱾ ᱫᱚᱢᱮ ᱢᱟᱱᱮ ᱠᱟᱹᱴᱤᱡ ᱧᱮᱞ ᱛᱮᱫᱚ ᱪᱮᱫᱠᱟ ᱪᱚᱝ ᱧᱮᱞᱚᱜ ᱠᱟᱱᱟ, ᱮᱠᱴᱩ ᱵᱟᱝ ᱵᱮᱥ ᱜᱮ, ᱩᱱᱟᱹᱜ ᱫᱚ ᱪᱮᱦᱨᱟ ᱵᱟᱝ ᱧᱮᱞᱚᱜ ᱠᱟᱱᱟ᱾ ᱠᱤᱱᱛᱩ ᱫᱮᱠᱷᱤ ᱡᱚᱢ ᱦᱩᱭ ᱞᱮᱱ ᱜᱮ ᱪᱮᱫᱠᱟ ᱟᱹᱭᱠᱟᱹᱜᱼᱟ᱾ ᱦᱤᱡᱩᱜ ᱢᱮ ᱫᱤ᱾ ᱥᱤᱵᱤᱞ ᱠᱟᱱ ᱜᱮᱭᱟ᱾ ᱡᱟᱠ ᱜᱮ, ᱡᱟᱦᱟᱸ ᱠᱚ ᱵᱟᱯᱮ ᱡᱚᱢ ᱠᱟᱫᱟ, ᱴᱨᱟᱭ ᱞᱮᱠᱷᱟᱡ ᱯᱮ, ᱥᱤᱵᱤᱞ ᱠᱟᱱ ᱜᱮᱭᱟ᱾ ᱴᱷᱤᱠ ᱜᱮᱭᱟ, ᱛᱟᱦᱚᱞᱮ ᱡᱚᱢ ᱞᱮᱜᱮ ᱞᱮ ᱟᱞᱮ ᱫᱚ᱾ ᱢᱟᱜᱳ, ᱪᱮᱠᱟ ᱚᱵᱚᱥᱛᱟ ᱦᱩᱭ ᱠᱟᱱ ᱛᱟᱞᱮᱭᱟ ᱡᱚᱛᱚ ᱦᱚᱲᱟᱜ ᱜᱮ, ᱡᱚᱛᱚ ᱦᱚᱲ ᱞᱮ ᱨᱟᱜ ᱞᱮ ᱫᱷᱩᱨᱟᱹᱣ ᱠᱟᱱᱟ᱾ ᱮᱛᱚ ᱡᱷᱟᱞ, ᱮᱛᱚ ᱡᱷᱟᱞ, ᱱᱟᱥᱮ ᱱᱟᱥᱮ ᱞᱮ ᱡᱚᱢ ᱠᱮᱫᱟ, ᱟᱞᱮ ᱞᱮ ᱵᱷᱟᱵᱤ ᱠᱮᱫᱟ ᱡᱟᱹᱱᱤᱡ ᱡᱷᱟᱞ ᱠᱚᱢ ᱜᱮᱭᱟ, ᱟᱨ ᱱᱤᱛᱚᱜ ᱢᱟᱛᱚ ᱮᱠᱫᱚᱢ ᱟᱹᱰᱤ ᱡᱳᱨ ᱡᱷᱟᱞ ᱠᱟᱱᱟ᱾ ᱟᱨ ᱱᱚᱜᱼᱚᱭ ᱚᱨᱫᱷᱮᱠ ᱞᱮ ᱡᱚᱢ ᱠᱟᱫᱟ, ᱱᱚᱜᱼᱚᱭ ᱮᱠᱷᱚᱱᱳ ᱢᱮᱱᱟᱜ ᱜᱮᱭᱟ᱾ ᱦᱮᱸ ᱜᱳ, ᱦᱮᱸ, ᱞᱟᱡ ᱫᱚ ᱪᱮᱫ ᱠᱟᱜ ᱠᱟᱱ ᱛᱤᱧ ᱪᱚ᱾ ᱛᱤᱱᱟᱹᱜ ᱡᱷᱟᱞ ᱠᱟᱱᱟ ᱫᱤ? ᱫᱚᱢᱮ᱾ ᱩᱱ ᱡᱚᱠᱷᱚᱱ ᱫᱤᱫᱤ ᱜᱮ ᱞᱟᱹᱭ ᱠᱮᱫᱟ, ᱞᱟᱹᱭ ᱫᱟ, "ᱮᱠᱥᱴᱨᱟ ᱡᱷᱟᱞ ᱮᱢᱟᱞᱮᱢ ᱟᱨᱚ, ᱯᱟᱪᱮ ᱵᱟᱝ ᱡᱷᱟᱞ ᱞᱮ?" ᱵᱚᱦᱚᱜ ᱟᱹᱪᱩᱨᱚᱜ ᱠᱟᱱ ᱛᱤᱧᱟᱹ ᱟᱹᱰᱤ ᱡᱳᱨ᱾ ᱦᱚᱲᱤᱧ ᱧᱮᱞ ᱠᱮᱫ ᱠᱚᱣᱟ ᱦᱟᱱᱮ, ᱪᱮᱫ ᱰᱮᱧᱡᱟᱨᱟᱥ ᱪᱤᱯᱥ, ᱚᱱᱮ ᱚᱱᱠᱟ ᱠᱤᱪᱷᱩ, ᱚᱱᱮ ᱫᱚᱢᱮ ᱡᱷᱟᱞᱟ ᱪᱮᱫ ᱠᱟ ᱢᱤᱫᱴᱮᱱ ᱪᱤᱯᱥ ᱢᱮᱱᱟᱜᱼᱟ᱾ ᱚᱱᱟ ᱵᱷᱤᱰᱤᱭᱳ ᱠᱚᱨᱮᱧ ᱧᱮᱞ ᱠᱟᱫᱟ, ᱫᱚᱢᱮ ᱠᱚ ᱡᱚᱢᱟ, ᱪᱤᱠᱟᱹᱛᱮ ᱩᱱᱟᱹᱜ ᱡᱷᱟᱞ ᱠᱚ ᱡᱚᱢ ᱫᱟᱲᱮᱭᱟᱜᱼᱟ ᱠᱚ᱾ ᱤᱧ ᱦᱚᱸ ᱡᱷᱟᱞᱤᱧ ᱡᱚᱢ ᱠᱮᱭᱟ, ᱠᱤᱱᱛᱩ ᱛᱮᱦᱮᱧᱟᱜ ᱫᱚ ᱮᱠᱫᱚᱢ ᱟᱹᱰᱤ ᱠᱷᱟᱛᱨᱟ ᱜᱮ ᱟᱹᱭᱠᱟᱹᱜ ᱠᱟᱱᱟ᱾ ᱛᱚ ᱚᱲᱟᱜ ᱞᱮ ᱦᱮᱡ ᱮᱱᱟᱞᱮ ᱱᱚᱜᱼᱚᱭ ᱱᱤᱛᱚᱜ, ᱟᱨ ᱰᱨᱮᱥ ᱠᱚ ᱪᱮᱧᱡᱽ ᱵᱟᱲᱟ ᱠᱟᱛᱮ ᱡᱚᱛᱚ ᱞᱮ ᱫᱩᱲᱩᱵ ᱵᱟᱲᱟ ᱟᱠᱟᱱᱟ᱾ ᱟᱨ ᱮᱱᱟᱱᱚᱜ ᱫᱚ ᱫᱚᱢᱮ ᱡᱷᱟᱞ ᱠᱮᱫ ᱞᱮᱭᱟ, ᱚᱱᱟ ᱠᱩᱫ ᱵᱮᱞ ᱪᱮᱫ ᱠᱚ ᱞᱟᱹᱭᱟ, ᱢᱟᱱᱮ ᱟᱹᱲᱤᱥ ᱜᱮ ᱮᱠᱫᱚᱢ, ᱢᱟᱱᱮ ᱫᱚᱢᱮ ᱥᱤᱵᱤᱞ ᱠᱟᱱ ᱛᱟᱦᱮᱸᱫ᱾ ᱱᱚᱣᱟ ᱫᱚ ᱵᱟᱹᱧ ᱞᱟᱹᱭᱟ ᱡᱮ ᱵᱟᱝ ᱥᱤᱵᱤᱞ ᱠᱟᱱᱟ, ᱫᱚᱢᱮ ᱥᱤᱵᱤᱞ ᱠᱟᱱ ᱛᱟᱦᱮᱸᱫ, ᱠᱤᱱᱛᱩ ᱡᱷᱟᱞ ᱦᱚᱸ ᱫᱚᱢᱮ ᱡᱷᱟᱞ ᱠᱟᱱ ᱛᱟᱦᱮᱸᱫ, ᱢᱟᱱᱮ ᱟᱹᱰᱤ ᱡᱳᱨ ᱡᱷᱟᱞ ᱞᱮ ᱮᱢ ᱦᱚᱪᱚ ᱞᱮᱫᱮᱭᱟ᱾ ᱟᱞᱮ ᱵᱟᱞᱮ ᱵᱩᱡᱽ ᱠᱟᱫ ᱛᱟᱦᱮᱸᱫ ᱡᱮ ᱱᱩᱱᱟᱹᱜ ᱡᱳᱨ ᱡᱷᱟᱞᱟ ᱢᱮᱱᱛᱮ᱾ ᱛᱚ ᱡᱟᱠ ᱜᱮ, ᱢᱩᱪᱟᱹᱫ ᱨᱮ ᱱᱤᱭᱟᱹᱜᱤᱧ ᱞᱟᱹᱭᱟ ᱡᱮ ᱞᱟᱹᱭ ᱟᱯᱮ ᱥᱟᱞᱟᱜ ᱤᱧ ᱥᱮᱭᱟᱨ ᱠᱮᱫᱟ ᱡᱮ ᱛᱮᱦᱮᱧ ᱥᱟᱨᱟᱫᱤᱱ ᱢᱟᱱᱮ ᱪᱮᱫ ᱤᱧ ᱪᱤᱠᱟᱹ ᱠᱮᱫᱟ᱾ ᱮᱠᱷᱚᱱᱳ ᱫᱤᱱ ᱟᱹᱣᱨᱤ ᱪᱟᱵᱟᱜᱼᱟ᱾ ᱛᱚ ᱟᱫᱚ ᱱᱤᱛᱚᱜ ᱫᱚ ᱠᱤᱪᱷᱩ ᱢᱟᱱᱮ ᱠᱤᱪᱷᱩ ᱛᱮᱱᱟᱜ ᱦᱚᱸ ᱵᱟᱹᱱᱩᱜᱼᱟ᱾ ᱱᱤᱛᱚᱜ ᱫᱚ ᱠᱟᱹᱴᱤᱡ ᱡᱤᱨᱟᱹᱜ ᱦᱩᱭᱩᱜᱼᱟ, ᱛᱟᱨᱯᱚᱨᱮ ᱪᱮᱫ ᱟᱫᱚ ᱪᱮᱫ ᱦᱚᱸ ᱵᱟᱞᱮ ᱪᱤᱠᱟᱹᱭᱟ᱾ ᱟᱫᱚ ᱫᱤᱭᱮ ᱯᱚᱨ ᱢᱩᱪᱟᱹᱫ ᱨᱮ ᱱᱤᱭᱟᱹ ᱜᱤᱧ ᱞᱟᱹᱭᱟ ᱡᱮ ᱱᱚᱣᱟ ᱵᱷᱤᱰᱤᱭᱳ ᱡᱩᱫᱤ ᱯᱮ ᱠᱩᱥᱤᱭᱟᱛᱤᱧ ᱠᱟᱱᱟ ᱛᱚ ᱠᱚᱢᱮᱱᱴ ᱠᱟᱛᱮᱧ ᱯᱮ, ᱞᱟᱭᱤᱠ ᱠᱟᱛᱮ ᱵᱟᱲᱟᱭ ᱦᱚᱪᱚᱧ ᱯᱮ ᱟᱨ ᱥᱟᱵᱥᱠᱨᱟᱭᱤᱵ ᱠᱟᱛᱤᱧ ᱯᱮ᱾ ᱛᱚ ᱴᱷᱤᱠ ᱜᱮᱭᱟ, ᱴᱟᱴᱟ ᱟᱨ ᱡᱚᱦᱟᱨ᱾